ᱟᱯᱮ ᱫᱚ ᱞᱟᱹᱭ ᱵᱷᱟᱜᱟᱜ ᱯᱮ ᱵᱚᱭᱦᱟ, ᱪᱮᱫ ᱯᱮ ᱞᱟᱹᱭᱫᱟ ᱞᱟᱹᱭ ᱛᱟᱯᱮ᱾ ᱟᱨ ᱚᱱᱠᱟ ᱥᱟᱨ ᱞᱮ ᱯᱟᱸᱡᱟ ᱧᱟᱢ ᱠᱮᱫ ᱛᱮ ᱥᱟᱨᱱᱟ ᱞᱮ ᱞᱟᱹᱭᱫᱟ᱾ ᱟᱨ ᱦᱟᱱᱠᱩ ᱡᱚᱠᱷᱚᱱ ᱥᱟᱨᱱᱟ ᱵᱷᱚᱡᱚᱱ ᱠᱚ ᱵᱷᱚᱡᱚᱱ ᱛᱟᱠᱚᱣᱟ ᱠᱚ, ᱟᱨ ᱠᱚ ᱞᱟᱹᱭᱟ ᱡᱮ, "नहीं, हम लोग का सरना मैया का नाम से सरना नाम हुआ", तब उन लोग को पता चलेगा क्या डिबेट होगा अंदर में। कि आप लोग जैसा बोल रहे हैं, ऐसा सरना नहीं है। आप लोग कहीं एक सार को मिला, नहीं, अब लड़की लोग को मिल गया था, इसीलिए आप लोग सरना बोल रहे हैं। ऐसा सरना भजन में नहीं है। सरना भजन में है कि हम लोग का जो सरना मैया का जो देवता है, उसका नाम से हम लोग का धर्म का नाम है सरना। ᱥᱟᱨ ᱯᱮ ᱯᱟᱸᱡᱟ ᱧᱟᱢ ᱠᱮᱫᱟ, ᱚᱱᱟ ᱠᱩᱲᱤ ᱦᱚᱯᱚᱱ ᱠᱚ ᱯᱟᱸᱡᱟ ᱧᱟᱢ ᱠᱮᱫ ᱛᱮ ᱚᱱᱟ ᱯᱮ ᱧᱩᱛᱩᱢᱟᱜ ᱠᱟᱱᱟ ᱥᱟᱨᱱᱟ᱾ ᱱᱚᱣᱟ ᱯᱮ ᱞᱟᱹᱭ ᱮᱫᱟ᱾ ᱵᱟᱨᱭᱟ ᱫᱚ ᱵᱟᱨ ᱨᱚᱠᱚᱢ ᱠᱟᱛᱷᱟ ᱠᱟᱱᱟ᱾ ᱢᱤᱫᱴᱟᱝ ᱫᱚ ᱥᱟᱨᱱᱟ ᱢᱟᱭᱟ ᱠᱟᱛᱷᱟ ᱠᱟᱱᱟ, ᱟᱨ ᱢᱤᱫᱴᱟᱝ ᱫᱚ ᱥᱟᱨ ᱯᱟᱸᱡᱟ ᱠᱟᱛᱮ ᱯᱮ ᱧᱟᱢ ᱠᱮᱫ ᱛᱮ, ᱠᱩᱲᱤ ᱦᱚᱯᱚᱱ ᱠᱚ ᱧᱟᱢ ᱠᱮᱫ ᱛᱮ ᱩᱱᱠᱩ ᱠᱚ ᱞᱟᱹᱭ ᱠᱮᱫᱟ ᱥᱟᱨᱱᱟ, ᱥᱟᱨᱱᱟ, ᱚᱱᱟᱛᱮ ᱯᱮ ᱞᱟᱹᱭ ᱮᱫᱟ ᱥᱟᱨᱱᱟ᱾ ᱟᱨ ᱵᱟᱨᱭᱟ ᱫᱚ ᱵᱟᱝ ᱢᱤᱫᱟ? ᱟᱨ ᱢᱩᱰᱟᱹ ᱫᱚ, ᱵᱟᱨᱭᱟ ᱠᱟᱛᱷᱟ᱾ ᱢᱩᱰᱟᱹ ᱫᱚ ᱥᱟᱨᱱᱟ ᱢᱟᱭᱟ᱾ ᱦᱮᱸ, ᱩᱱᱠᱩ ᱫᱚ ᱩᱱᱠᱩ ᱵᱚᱸᱜᱟ, ᱟᱵᱚ ᱡᱮᱢᱚᱱ ᱡᱟᱦᱮᱨ ᱟᱭᱳ ᱧᱩᱛᱩᱢ ᱠᱟᱱᱟ, ᱩᱱᱠᱩ ᱫᱚ ᱩᱱᱠᱩ ᱵᱚᱸᱜᱟ ᱧᱩᱛᱩᱢ ᱦᱩᱭᱩᱜ ᱠᱟᱱᱟ ᱥᱟᱨᱱᱟ᱾ ᱟᱨ ᱥᱟᱱᱛᱟᱲ ᱥᱟᱨᱱᱟ ᱫᱚ ᱪᱮᱫ ᱠᱚ ᱞᱟᱹᱭᱫᱟ? ᱥᱟᱱᱛᱟᱲ ᱥᱟᱨᱱᱟ ᱫᱚᱠᱚ ᱞᱟᱹᱭᱟ ᱥᱟᱨ ᱠᱚ ᱛᱮᱨᱟᱝ ᱠᱮᱫᱟ, ᱥᱟᱨ ᱪᱟᱞᱟᱣ ᱠᱟᱛᱮ ᱥᱟᱨᱡᱚᱢ ᱫᱟᱨᱮ ᱨᱮ ᱵᱤᱫ ᱮᱱᱟ᱾ ᱟᱨ ᱥᱟᱨᱡᱚᱢ ᱥᱟᱨ ᱯᱟᱸᱡᱟ ᱠᱚ ᱪᱟᱞᱟᱣ ᱮᱱᱟ ᱚᱠᱚᱭ ᱠᱚ? ᱩᱱᱠᱩ ᱠᱩᱲᱤ ᱦᱚᱯᱚᱱ ᱥᱟᱠᱟᱢ ᱦᱮᱡ ᱠᱚ ᱪᱟᱞᱟᱣ ᱞᱮᱱᱟ, ᱩᱱᱠᱩ ᱥᱟᱨ ᱠᱚ ᱯᱟᱸᱡᱟ ᱧᱟᱢ ᱠᱮᱫ ᱛᱮ, ᱥᱟᱨ ᱠᱚ ᱧᱮᱞ ᱧᱟᱢ ᱠᱮᱫ ᱛᱮᱠᱚ ᱞᱟᱹᱭᱫᱟ ᱥᱟᱨᱱᱟ ᱥᱟᱨ᱾ ᱟᱫᱚ ᱥᱟᱨᱱᱟ ᱥᱟᱨ ᱠᱚ ᱞᱟᱹᱭ ᱠᱮᱫ ᱛᱮ, ᱟᱫᱚ ᱚᱱᱟ ᱠᱩᱲᱤ ᱦᱚᱯᱚᱱ ᱠᱚ ᱧᱩᱛᱩᱢ ᱥᱟᱨᱱᱟ ᱠᱚ ᱞᱟᱹᱭ, ᱥᱟᱨᱱᱟ ᱥᱟᱨ ᱠᱚ ᱞᱟᱹᱭ ᱠᱮᱫ ᱛᱮ, ᱟᱠᱚᱣᱟᱜ ᱫᱷᱚᱨᱚᱢ ᱧᱩᱛᱩᱢ ᱫᱚ ᱥᱟᱨᱱᱟ ᱠᱟᱱᱟ᱾ ᱱᱚᱜᱼᱚ ᱱᱟ ᱠᱚ ᱞᱟᱹᱭ ᱫᱟ᱾ ᱛᱚ ᱵᱟᱨᱭᱟ ᱥᱟᱨᱱᱟ ᱛᱚ ᱵᱟᱝ ᱢᱤᱫᱼᱟ᱾ ᱵᱟᱝ, ᱵᱟᱝ ᱦᱩᱭᱩᱜᱼᱟ ᱛᱤᱥ ᱦᱚᱸ ᱚᱱᱟ ᱫᱚ᱾ ᱵᱟᱝ ᱢᱤᱫᱼᱟ ᱛᱚ, ᱵᱟᱝ ᱦᱩᱭᱩᱜᱼᱟ ᱛᱚ ᱠᱟᱹᱴᱤᱡ, ᱚᱱᱟ ᱵᱟᱝ ᱢᱤᱫᱼᱟ ᱛᱚ, ᱠᱟᱛᱷᱟ ᱦᱚᱸ ᱵᱟᱨᱭᱟ ᱵᱟᱝ ᱢᱤᱫᱼᱟ᱾ ᱦᱟᱱᱟ ᱫᱚ ᱦᱟᱱᱠᱩ ᱫᱚ ᱵᱚᱸᱜᱟ ᱠᱚ ᱫᱮᱵᱚᱛᱟ ᱠᱚ ᱧᱩᱛᱩᱢ ᱫᱟ, ᱟᱨ ᱱᱩᱠᱩ ᱫᱚ ᱥᱟᱨ ᱯᱟᱸᱡᱟ ᱧᱟᱢ ᱞᱮᱫ ᱛᱮ ᱚᱱᱟ ᱠᱚ ᱧᱩᱛᱩᱢ ᱫᱟ᱾ ᱱᱚᱜᱼᱚ ᱱᱟ ᱠᱚ ᱠᱟᱛᱷᱟ ᱠᱚ ᱞᱟᱹᱭ ᱫᱟ, ᱵᱟᱨᱭᱟ ᱫᱚ ᱵᱟᱝ ᱢᱤᱫᱚᱜᱼᱟ᱾ ᱵᱟᱨᱭᱟ ᱟᱢ ᱱᱚᱣᱟ ᱨᱮ ᱫᱷᱚᱨᱚᱢ ᱡᱩᱫᱤ ᱦᱩᱭᱩᱜᱼᱟ, ᱛᱟᱦᱞᱮ ᱵᱟᱨᱭᱟ ᱦᱚᱲ ᱛᱚ ᱠᱚᱱᱯᱷᱤᱭᱩᱡᱚᱜᱼᱟ ᱠᱚ ᱟᱨᱚ᱾ ᱩᱫᱩᱨ ᱩᱱᱤ ᱞᱟᱹᱭ ᱦᱚᱪᱚᱭᱮᱢ, ᱞᱟᱹᱭ ᱞᱮᱠᱷᱟᱱ ᱦᱩᱭᱩᱜᱼᱟ᱾ ᱩᱱᱠᱩ ᱡᱟᱦᱟᱸᱭ ᱢᱩᱰᱟᱹ ᱦᱚᱲ ᱠᱚ ᱦᱟᱸᱰᱮ ᱠᱚ ᱢᱟᱱᱟᱣ ᱠᱟᱫᱟ ᱠᱚ, ᱩᱱᱠᱩ ᱥᱟᱱᱛᱟᱲᱟᱜ ᱥᱟᱹᱨᱤ ᱫᱷᱚᱨᱚᱢ ᱠᱚ ᱢᱟᱱᱟᱣ ᱟᱠᱟᱫ ᱛᱮᱠᱚ ᱞᱟᱹᱭ ᱫᱟ ᱥᱟᱱᱛᱟᱲᱟᱜ ᱫᱚ ᱥᱟᱹᱨᱤ ᱫᱷᱚᱨᱚᱢ ᱠᱟᱱᱟ᱾ ᱫᱤᱞᱞᱤ ᱨᱮ ᱛᱚ ᱚᱱᱟᱜᱮ ᱜᱟᱞᱢᱟᱨᱟᱣ ᱦᱩᱭᱱᱟ᱾ ᱦᱮᱸ, ᱟᱫᱚ ᱵᱟᱠᱷᱟᱱ ᱩᱱᱤ ᱚᱱᱟ ᱜᱮᱛᱚᱧ ᱴᱷᱚᱠ ᱦᱚᱪᱚᱭᱮ ᱠᱟᱱᱟ, ᱴᱷᱚᱠ ᱢᱟᱭ ᱥᱮ ᱦᱟᱸᱜ, ᱛᱟᱨᱯᱚᱨ ᱩᱱᱤ ᱥᱟᱵᱮ ᱤᱧ᱾ ᱟᱨ ᱟᱯᱮ ᱫᱚ ᱞᱟᱹᱭ ᱵᱷᱟᱜᱟᱜ ᱯᱮ ᱵᱚᱭᱦᱟ, ᱪᱮᱫ ᱯᱮ ᱞᱟᱹᱭᱫᱟ ᱞᱟᱹᱭ ᱛᱟᱯᱮ᱾ ᱟᱨ ᱚᱱᱠᱟ ᱥᱟᱨ ᱞᱮ ᱯᱟᱸᱡᱟ ᱧᱟᱢ ᱠᱮᱫ ᱛᱮ ᱥᱟᱨᱱᱟ ᱞᱮ ᱞᱟᱹᱭᱫᱟ᱾ ᱟᱨ ᱦᱟᱱᱠᱩ ᱡᱚᱠᱷᱚᱱ ᱥᱟᱨᱱᱟ ᱵᱷᱚᱡᱚᱱ ᱠᱚ ᱵᱷᱚᱡᱚᱱ ᱛᱟᱠᱚᱣᱟ ᱠᱚ, ᱟᱨ ᱠᱚ ᱞᱟᱹᱭᱟ ᱡᱮ, "नहीं, हम लोग का सरना मैया का नाम से सरना नाम हुआ", तब उन लोग को पता चलेगा क्या डिबेट होगा अंदर में। कि आप लोग जैसा बोल रहे हैं, ऐसा सरना नहीं है। आप लोग कहीं एक सार को मिला, नहीं, अब लड़की लोग को मिल गया था, इसीलिए आप लोग सरना बोल रहे हैं। ऐसा सरना भजन में नहीं है। सरना भजन में है कि हम लोग का जो सरना मैया का जो देवता है, उसका नाम से हम लोग का धर्म का नाम है सरना। तो आप लोग बोल रहे हैं कि कहीं एक तीर को मिला, तीर छुड़ा था, उसको जब मिला, लड़की लोग को मिल गया था। मिलने के बाद जब उसको आपस में बोलना शुरू किया, ये ᱥᱟᱨᱱᱟ, ᱥᱟᱨ ᱵᱚᱱ ᱯᱟᱸᱡᱟ ᱧᱟᱢ ᱟᱠᱟᱫᱟ, ᱚᱱᱟ इसलिए आप लोग बोल रहे हैं कि धर्म का नाम है सरना। तो दोनों अलग है ना। ᱛᱚ ᱚᱠᱟ ᱪᱮᱫ ᱛᱟᱭ ᱧᱩᱛᱩᱢ ᱱᱩᱭ ᱫᱚ? ᱪᱮᱫ ᱧᱩᱛᱩᱢ ᱪᱚᱭ ᱞᱟᱹᱭ ᱟᱹᱫᱤᱧᱟ᱾ ᱩᱱᱤ ᱫᱚ ᱟᱹᱰᱤ ᱪᱮᱦᱨᱟ, ᱱᱩᱭ ᱫᱚ ᱞᱟᱹᱭᱫᱟ, "ᱤᱧ ᱫᱚ ᱱᱚᱣᱟ ᱠᱚᱧ ᱯᱟᱸᱡᱟᱭᱮᱫᱟ᱾" ᱚᱱᱟᱛᱮ ᱪᱮᱫ ᱮᱢ ᱯᱟᱲᱦᱟᱣ ᱠᱟᱱᱟ? ᱯᱟᱸᱡᱟᱭᱮᱫ ᱫᱚᱢ? ᱵᱟᱝ ᱠᱟᱱᱟ, ᱪᱮᱫ ᱮᱢ ᱯᱟᱲᱦᱟᱣ ᱠᱟᱱ ᱛᱟᱢᱟ? ᱱᱚᱣᱟ ᱠᱚ ᱵᱤᱥᱞᱮᱥᱚᱱ ᱮᱢ ᱫᱷᱩᱨᱟᱹᱣ ᱠᱟᱱᱟ? ᱯᱟᱜᱚᱞ ᱞᱮᱠᱟ᱾ ᱟᱫᱚ ᱤᱧ ᱫᱚ ᱚᱱᱟ ᱴᱷᱤᱠᱟᱹ ᱵᱩᱴᱟᱹ ᱨᱮ ᱠᱟᱛᱷᱟᱭ ᱞᱟᱹᱭ ᱠᱟᱱᱟ, ᱡᱩᱫᱤ ᱥᱟᱨᱱᱟᱭ ᱞᱟᱹᱭᱟ ᱛᱚ ᱤᱧ ᱥᱟᱵᱮᱧ᱾ ᱟᱫᱚ ᱡᱩᱠᱛᱤ ᱵᱟᱹᱱᱩᱜᱼᱟ ᱛᱚ, ᱚᱱᱟ ᱠᱷᱟᱹᱛᱤᱨ ᱜᱮ ᱟᱵᱚᱣᱟᱜ ᱱᱩᱱᱟᱹᱜ ᱠᱤᱪᱷᱩ ᱱᱚᱣᱟ ᱥᱤᱥᱴᱮᱢ᱾ ᱟᱫᱚ ᱩᱱᱤ ᱫᱚ ᱡᱮᱦᱮᱛᱩᱭ ᱞᱟᱹᱭᱫᱟ, ᱟᱨ ᱢᱤᱫ ᱥᱟᱵᱮ ᱦᱩᱭᱩᱜᱼᱟ ᱱᱟᱦᱟᱜ᱾ ᱦᱳᱭ, ᱥᱟᱵᱮ ᱦᱩᱭᱩᱜᱼᱟ᱾ ᱛᱮᱦᱮᱧ ᱫᱚ ᱵᱤᱨᱟᱴ ᱵᱮᱯᱟᱨ, ᱯᱷᱳᱱ ᱜᱚᱫ ᱠᱟᱫᱤᱧᱟ ᱦᱟᱸᱰᱮ ᱠᱷᱚᱱ, ᱟᱢ ᱛᱷᱚᱲᱤᱢ ᱴᱤᱠᱟᱹᱜᱼᱟ, ᱦᱮᱸ? ᱚᱱᱟ ᱠᱷᱟᱹᱛᱤᱨ ᱜᱮ ᱦᱟᱱᱟ ᱱᱟ ᱟᱹᱪᱩᱨ ᱠᱟᱛᱮ ᱟᱹᱜᱩᱭᱮᱫᱟ ᱢᱟᱹᱡᱷᱤ, ᱦᱮᱸ, ᱢᱟᱱᱮ ᱢᱟᱹᱡᱷᱤ ᱛᱷᱟᱱ, ᱡᱟᱦᱮᱨ ᱛᱷᱟᱱ ᱨᱮᱱᱟᱜ ᱞᱟᱹᱭᱫᱟ, ᱡᱟᱦᱮᱨ ᱛᱷᱟᱱ ᱫᱚ ᱫᱷᱚᱨᱚᱢ ᱛᱷᱟᱱ, ᱦᱮᱸ, ᱟᱨ ᱢᱟᱹᱡᱷᱤ ᱛᱷᱟᱱ ᱫᱚ ᱚᱱᱟ ᱫᱚ ᱤᱭᱟᱹ ᱵᱟᱵᱟᱣᱟᱜ ᱛᱷᱟᱱ ᱟᱨᱠᱤ, ᱮᱱᱟᱝ ᱠᱷᱚᱱᱮ ᱞᱟᱹᱞᱟᱹᱭ ᱠᱟᱱᱟ ᱚᱱᱟ ᱠᱟᱛᱷᱟ ᱜᱮ᱾ ᱟᱪᱪᱷᱟ, ᱚᱱᱟ ᱞᱟᱹᱜᱤᱫ ᱜᱮ ᱵᱟᱨᱭᱟ ᱦᱟᱹᱴᱤᱧ ᱫᱟᱭ, ᱱᱤᱛᱚᱜ ᱡᱟᱹᱛᱤ ᱟᱨ ᱫᱷᱚᱨᱚᱢ, ᱦᱳᱭ᱾ ᱵᱟᱨᱭᱟ ᱠᱟᱛᱷᱟᱭ ᱞᱟᱹᱭᱫᱟ᱾ ᱦᱟᱸᱰᱮ ᱪᱤᱠᱟᱹ ᱡᱟᱹᱛᱤ ᱫᱚ ᱢᱤᱫᱴᱟᱝ ᱡᱟᱹᱛ ᱠᱚᱢᱤᱭᱩᱱᱤᱴᱤ ᱠᱟᱱᱟ ᱠᱚ, ᱡᱟᱹᱛᱤ ᱫᱚ ᱢᱤᱫᱴᱟᱝ ᱠᱚᱢᱤᱭᱩᱱᱤᱴᱤ ᱠᱟᱱᱟ ᱠᱚ᱾ ᱯᱩᱨᱟᱹ ᱩᱱᱤ ᱯᱟᱠᱠᱟ ᱥᱟᱨᱱᱟ ᱠᱟᱱᱟ, ᱵᱟᱭ ᱞᱟᱹᱭᱫᱟ ᱠᱟᱭᱫᱟ ᱛᱮ, ᱩᱱᱤ ᱫᱚ ᱤᱧᱟᱹᱜ ᱟᱸᱡᱚᱢ ᱟᱠᱟᱫ ᱛᱮ ᱟᱫᱚ ᱱᱚᱰᱮ ᱠᱷᱚᱱ ᱟᱡ ᱞᱟᱹᱭ ᱵᱩᱡᱷᱟᱹᱣ ᱥᱟᱱᱟᱭᱮ ᱠᱟᱱᱟ ᱟᱨᱠᱤ᱾ ᱟᱫᱚ ᱚᱱᱠᱟ ᱞᱟᱹᱭ ᱠᱟᱛᱮ ᱫᱚ ᱟᱢ ᱫᱚ ᱵᱟᱢ ᱯᱨᱚᱢᱟᱱ ᱫᱟᱲᱮᱭᱟᱜᱼᱟ᱾ ᱱᱤᱛᱚᱜ ᱫᱚ ᱥᱟᱹᱨᱤ ᱫᱷᱚᱨᱚᱢ ᱟᱞᱟᱫᱟ ᱠᱟᱛᱮ ᱜᱮᱫ ᱪᱷᱟᱰᱟᱣ ᱠᱟᱫᱟ ᱠᱚ, ᱟᱢ ᱫᱚ ᱡᱟᱦᱟᱸ ᱛᱤᱱᱟᱹᱜ ᱥᱟᱨᱱᱟ ᱥᱟᱨᱱᱟᱜ ᱢᱮ, ᱥᱟᱨᱱᱟ ᱮᱢ ᱞᱮᱱᱠᱷᱟᱱ ᱜᱮ ᱟᱢ ᱪᱟᱞᱟᱣ ᱪᱟᱵᱟᱜᱼᱟ, ᱢᱟᱱᱮ ᱢᱩᱸᱰᱟᱹ ᱟᱹᱛᱩ᱾ ᱢᱩᱸᱰᱟᱹ, ᱦᱳᱭ᱾ ᱩᱨᱟᱹᱝ ᱟᱹᱛᱩ, ᱢᱩᱸᱰᱟᱹ ᱟᱹᱛᱩ, ᱩᱨᱟᱹᱝ ᱟᱹᱛᱩᱢ ᱪᱟᱞᱟᱣ ᱪᱟᱵᱟᱜᱼᱟ᱾ ᱥᱟᱨᱱᱟ ᱢᱮᱱ ᱠᱟᱛᱮ ᱫᱚ ᱥᱟᱱᱛᱟᱲᱟᱜ ᱛᱮᱫᱚ ᱚᱦᱚᱢ ᱛᱟᱦᱮᱸ ᱠᱚᱜᱼᱟ, ᱥᱟᱱᱛᱟᱲ ᱫᱷᱚᱨᱚᱢ ᱨᱮᱦᱚᱸ ᱚᱦᱚᱢ ᱛᱟᱦᱮᱸ ᱠᱚᱜᱼᱟ᱾ ᱥᱟᱱᱛᱟᱲᱟᱜ ᱫᱚ ᱫᱷᱚᱨᱚᱢ ᱯᱚᱨᱤᱥᱠᱟᱨ ᱠᱚ ᱯᱨᱚᱢᱟᱱ ᱫᱟᱠᱚ ᱡᱮ ᱚᱱᱟ ᱫᱚ ᱡᱚᱢᱥᱤᱢ ᱵᱤᱱᱛᱤ ᱵᱮᱲᱦᱟᱭ ᱛᱮ ᱥᱟᱱᱛᱟᱲᱟᱜ ᱫᱚ ᱫᱷᱚᱨᱚᱢ ᱠᱟᱱᱟ᱾ ᱮᱵᱟᱨ ᱥᱟᱨᱱᱟ ᱨᱮᱱᱟᱜ ᱪᱮᱫ ᱫᱷᱚᱨᱚᱢ ᱛᱮ ᱟᱢ ᱥᱟᱨᱱᱟ ᱢᱟᱭᱟᱢ ᱞᱟᱹᱭ ᱮᱫᱟ, ᱥᱟᱨᱱᱟᱢ ᱞᱟᱹᱭ ᱮᱫᱟ, ᱚᱱᱟ ᱫᱚ ᱦᱚᱲ ᱚᱦᱚᱢ ᱵᱩᱡᱷᱟᱹᱣ ᱠᱮᱠᱚᱣᱟ᱾ ᱟᱨᱮ ᱱᱚᱣᱟ ᱡᱚᱢᱥᱤᱢ ᱵᱤᱱᱛᱤ ᱥᱟᱞᱟᱜ ᱦᱟᱡᱟᱨᱚ ᱵᱟᱨ ᱠᱚ ᱦᱚᱲ ᱵᱤᱱᱛᱤᱭ ᱫᱟᱠᱚ ᱵᱤᱵᱷᱤᱱᱱᱚ ᱡᱟᱭᱜᱟ ᱨᱮ, ᱛᱟᱭ ᱦᱚᱲ ᱵᱩᱡᱷᱟᱹᱣ ᱛᱮᱠᱚ ᱚᱥᱛᱷᱤᱨ ᱪᱟᱵᱟᱜ ᱠᱟᱱᱟ᱾ ᱟᱨ ᱟᱢ ᱱᱚᱣᱟ ᱠᱟᱛᱷᱟ ᱛᱷᱚᱲᱮᱢ ᱵᱩᱡᱷᱟᱹᱣ ᱫᱟᱲᱮᱭᱟᱜ ᱠᱚᱣᱟ ᱦᱟᱸᱜ ᱵᱟᱭᱨᱮ᱾ ᱟᱨ ᱡᱟᱭᱦᱳᱠ, ᱨᱟᱭᱱᱟᱛᱷ ᱵᱟᱹᱵᱩ, ᱛᱮᱦᱮᱧ ᱫᱚ ᱟᱫᱚᱧ ᱡᱟᱹᱯᱤᱫᱟ ᱤᱧ ᱫᱚ᱾ ᱢᱟ, ᱢᱟ, ᱴᱷᱤᱠ ᱜᱮᱭᱟ, 1ᱴᱟ ᱵᱟᱡᱟᱣ ᱮᱱᱟ᱾ ᱴᱷᱤᱠ ᱜᱮᱭᱟ, ᱟᱫᱚ ᱯᱷᱳᱱ ᱨᱮᱦᱚᱸ ᱟᱫᱚ ᱵᱟᱹᱧ ᱥᱟᱵᱮᱭᱟ ᱠᱟᱛᱮ᱾ ᱦᱮᱸ, ᱴᱷᱤᱠ ᱜᱮᱭᱟ, ᱯᱚᱨᱮ ᱨᱮᱵᱚᱱ ᱥᱟᱵᱮᱭᱟ, ᱴᱷᱤᱠ ᱜᱮᱭᱟ᱾ ᱴᱷᱤᱠ ᱟᱪᱷᱮ, ᱢᱟ ᱛᱟᱦᱚᱞᱮ᱾ ᱴᱷᱤᱠ ᱜᱮᱭᱟ, ᱢᱟ ᱡᱚᱦᱟᱨ ᱜᱮ᱾ ᱡᱚᱦᱟᱨ᱾